ᱛᱚ ᱜᱟᱛᱮ ᱠᱚ, ᱟᱭᱢᱟ ᱫᱤᱱ ᱯᱚᱨᱮᱧ ᱥᱮᱴᱮᱨᱮᱱ ᱛᱟᱵᱚᱱᱟ ᱢᱤᱫ ᱱᱟᱣᱟ ᱵᱷᱤᱰᱤᱭᱳ ᱥᱟᱞᱟᱜ ᱛᱮ᱾ ᱜᱟᱛᱮ ᱠᱚ, ᱢᱟ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱠᱟᱜ ᱜᱮ᱾ ᱢᱟ ᱛᱚᱵᱮ ᱚᱱᱟ ᱵᱷᱤᱰᱤᱭᱳ ᱧᱮᱞ ᱛᱟᱵᱚᱱ ᱯᱮ᱾ ᱥᱮᱛᱟᱜ ᱪᱮᱫ ᱜᱷᱚᱴᱚᱱᱟ ᱜᱷᱚᱴᱟᱣ ᱞᱮᱱᱟ? ᱚᱱᱮ ᱛᱚ ᱰᱚᱱ ᱰᱚᱱᱚᱜ ᱠᱟᱱᱟ ᱠᱚ, ᱟᱹᱞᱤᱧ ᱠᱚ ᱰᱚᱱᱮᱫ ᱞᱤᱧᱟ, "ᱟᱢ ᱚᱲᱟᱜ ᱥᱟᱯᱷᱟᱭ ᱛᱟᱢ, ᱟᱞᱮᱭᱟᱜ ᱚᱲᱟᱜ ᱞᱮ ᱥᱟᱯᱷᱟᱭᱟ, ᱟᱢ ᱫᱟᱭᱤᱛᱛᱚ ᱡᱩᱫᱤ ᱮᱢ ᱦᱩᱭᱩᱜᱼᱟ᱾" ᱟᱠᱚᱣᱟᱜ ᱚᱲᱟᱜ ᱨᱮᱱᱟᱜ ᱠᱚ ᱞᱟᱹᱭ ᱟᱠᱟᱫ ᱠᱚ 3000 ᱴᱟᱠᱟ ᱠᱟᱛᱮ 13 ᱚᱲᱟᱜ, 1000 ᱠᱚᱢ 40,000 ᱴᱟᱠᱟ᱾ ᱟᱠᱚ ᱥᱤᱨᱟᱹ ᱠᱚ ᱮᱢᱟ 1000 ᱴᱟᱠᱟ, ᱟᱹᱞᱤᱧ ᱠᱚ ᱮᱢ ᱦᱚᱪᱚᱭᱮᱫ ᱞᱤᱧ 26,000 ᱴᱟᱠᱟ᱾ ᱟᱹᱞᱤᱧᱟᱜ ᱠᱚ ᱦᱟᱛᱟᱣ ᱛᱟᱦᱮᱱ 22,000 ᱴᱟᱠᱟ, ᱟᱹᱞᱤᱧ ᱞᱤᱧ ᱮᱢᱟ ᱥᱮ ᱟᱠᱚᱣᱟᱜ ᱞᱤᱧ ᱮᱢᱟ, ᱚᱱᱟ ᱵᱟᱹᱞᱤᱧ ᱨᱟᱹᱡᱤ ᱠᱟᱱ ᱛᱮ ᱱᱚᱝᱠᱟ ᱫᱟᱞ ᱛᱚᱞ ᱨᱮᱱᱟᱜ ᱤᱭᱟᱹ ᱦᱩᱭ ᱟᱠᱟᱱᱟ ᱛᱟᱦᱮᱱᱚᱜ᱾ ᱟᱫᱚ ᱱᱚᱜᱼᱚᱭ ᱡᱮ 26,000 ᱴᱟᱠᱟ ᱟᱹᱵᱤᱱ ᱠᱚ ᱫᱟᱹᱵᱤᱭᱟᱵᱤᱱ ᱠᱟᱱᱟ, ᱦᱮᱸ᱾ ᱱᱚᱣᱟ ᱫᱚ ᱪᱮᱫ ᱵᱟᱵᱚᱫ ᱛᱮ? ᱚᱱᱮ ᱚᱲᱟᱜ ᱠᱚ ᱠᱟᱭᱫᱟᱭ ᱛᱟᱠᱚᱣᱟ, ᱟᱹᱞᱤᱧᱟᱜ ᱚᱲᱟᱜ ᱞᱤᱧ ᱠᱟᱭᱫᱟ, ᱟᱹᱞᱤᱧ ᱞᱤᱧ ᱵᱷᱟᱜᱮ ᱞᱤᱧ ᱛᱟᱦᱮᱱᱟ, ᱟᱠᱚ ᱚᱲᱟᱜ ᱯᱷᱟᱸᱠᱟ ᱛᱟᱦᱮᱱᱟ, ᱟᱠᱚ ᱠᱚ ᱢᱚᱨᱚᱱᱚᱜᱼᱟ, ᱚᱱᱟ ᱠᱷᱟᱹᱛᱤᱨ ᱛᱮ ᱟᱹᱞᱤᱧ ᱠᱚ ᱪᱟᱯ ᱟᱹᱞᱤᱧ ᱠᱟᱱᱟ, ᱟᱨ ᱟᱢ ᱯᱚᱭᱥᱟ ᱮᱢ ᱢᱮ, ᱵᱟᱢ ᱮᱢᱟ, ᱟᱞᱮ ᱠᱷᱚᱱ ᱚᱸᱰᱮ ᱠᱷᱚᱱ ᱦᱟᱴᱟᱜ ᱢᱮ, ᱵᱟᱹᱧ ᱮᱢᱚᱜ ᱠᱟᱱ ᱛᱮ, ᱵᱟᱹᱧ ᱨᱟᱹᱡᱤᱜ ᱠᱟᱱ ᱛᱮ, ᱚᱸᱰᱮ ᱠᱷᱚᱱ ᱫᱟᱞ ᱛᱚᱞ ᱠᱟᱛᱮ ᱠᱚ ᱞᱟᱜᱟ ᱟᱠᱟᱫᱤᱧᱟ᱾ ᱟᱫᱚ ᱱᱚᱜᱼᱚᱭ ᱡᱮ ᱚᱲᱟᱜ ᱥᱟᱯᱷᱟ ᱨᱮᱱᱟᱜ ᱠᱚ ᱢᱮᱱᱮᱫ ᱫᱚ, ᱚᱲᱟᱜ ᱨᱮᱫᱚ ᱪᱮᱫ ᱱᱚᱝᱨᱟ ᱡᱤᱱᱤᱥ ᱢᱮᱱᱟᱜ ᱛᱮ? ᱩᱱᱤ ᱵᱚᱸᱜᱟ ᱠᱚ ᱫᱤᱥᱟᱹᱭᱮᱫ ᱠᱚᱣᱟ, ᱰᱚᱱ ᱵᱚᱸᱜᱟ ᱟᱹᱥᱩᱞ ᱟᱠᱟᱫ ᱠᱚᱣᱟᱞᱤᱧ, ᱚᱱᱟ ᱠᱷᱟᱹᱛᱤᱨ᱾ ᱟᱢ ᱠᱷᱟᱹᱛᱤᱨ ᱟᱞᱮ ᱚᱲᱟᱜ ᱟᱹᱛᱩ ᱠᱷᱟᱨᱟᱯ ᱟᱠᱟᱱᱟ, ᱟᱞᱮ ᱞᱮ ᱠᱟᱭᱫᱟᱭ, ᱟᱢ ᱤᱭᱟᱹ ᱮᱢ ᱢᱮ ᱡᱚᱛᱚ ᱯᱚᱭᱥᱟ ᱴᱟᱠᱟ, ᱵᱟᱠᱷᱟᱡ ᱵᱟᱞᱮ ᱛᱟᱦᱮᱸ ᱦᱚᱪᱚ ᱟᱢᱟ᱾ ᱚᱱᱟ ᱵᱟᱹᱞᱤᱧ ᱨᱟᱹᱡᱤ ᱠᱟᱱ ᱛᱮ ᱤᱪᱪᱷᱟᱹ ᱢᱚᱛᱚ ᱠᱚ ᱫᱟᱞ ᱛᱚᱞ ᱟᱠᱟᱫ ᱞᱤᱧᱟ, ᱞᱟᱜᱟ ᱟᱠᱟᱫ ᱞᱤᱧᱟ ᱠᱚ᱾ ᱛᱮᱦᱮᱧ ᱛᱤᱱᱟᱹᱜ ᱵᱟᱡᱮ ᱚᱱᱠᱟ ᱠᱚ ᱫᱟᱞ ᱛᱚᱞ ᱠᱮᱫ ᱵᱤᱱᱟ? ᱛᱚᱠᱷᱚᱱ 7:30 ᱜᱟᱱ ᱵᱟᱡᱟᱜᱼᱟ᱾ ᱚᱱᱟ ᱯᱚᱨ ᱟᱹᱵᱤᱱ ᱛᱷᱟᱱᱟ ᱵᱤᱱ ᱪᱟᱞᱟᱣ ᱞᱮᱱᱟ? ᱛᱷᱟᱱᱟ ᱛᱚ ᱚᱱᱮ ᱛᱚ ᱚᱱᱛᱮ ᱠᱷᱚᱱ ᱦᱮᱡ ᱠᱟᱛᱮ ᱜᱮ ᱛᱷᱟᱱᱟ ᱞᱤᱧ ᱪᱟᱞᱟᱣ ᱟᱠᱟᱱᱟ᱾ ᱛᱚ ᱛᱷᱟᱱᱟ ᱵᱟᱞᱟ ᱚᱞ ᱵᱮᱞ ᱠᱟᱛᱮ ᱵᱤᱱ ᱮᱢ ᱠᱟᱜᱼᱟ ᱠᱚᱣᱟ? ᱦᱟᱛᱟᱣ ᱠᱟᱜᱼᱟ ᱠᱚ ᱛᱚ ᱠᱟᱜᱚᱡᱽ ᱠᱚᱫᱚ᱾ ᱠᱚ ᱡᱚᱢᱟ ᱠᱟᱜᱼᱟ, ᱛᱮᱱ ᱠᱚ ᱡᱚᱢᱟ ᱥᱮ ᱜᱟᱯᱟ, ᱚᱱᱟ ᱫᱚ ᱵᱟᱹᱞᱤᱧ ᱢᱮᱱ ᱫᱟᱲᱮᱭᱟᱜ ᱠᱟᱱᱟ᱾ ᱛᱮᱦᱮᱧ 18 ᱡᱩᱞᱟᱭ 2025 ᱦᱤᱞᱳᱜ, ᱛᱮᱦᱮᱧ ᱜᱮ ᱚᱞ ᱵᱮᱞ ᱠᱟᱛᱮ ᱵᱤᱱ ᱮᱢ ᱠᱟᱜᱼᱟ? ᱦᱮᱸ, ᱛᱮᱦᱮᱧ ᱜᱮ᱾ ᱛᱚ ᱟᱹᱵᱤᱱ ᱥᱟᱶᱛᱮ ᱟᱹᱵᱤᱱ ᱯᱚᱨᱤᱵᱟᱨ ᱨᱮᱱ ᱟᱨ ᱚᱠᱚᱭ ᱠᱚᱠᱚ ᱫᱟᱞ ᱛᱚᱞ ᱞᱮᱫ ᱠᱚᱣᱟ? ᱟᱹᱞᱤᱧ ᱥᱟᱶᱛᱮ ᱦᱚᱧᱦᱟᱨᱤᱧ ᱠᱚ ᱪᱤᱴᱟᱜ ᱟᱠᱟᱫᱮᱭᱟ, ᱦᱟᱱᱦᱟᱨᱤᱧ ᱛᱟᱹᱠᱤᱱ ᱜᱮ ᱠᱷᱩᱨᱫᱤ ᱠᱷᱩᱨᱫᱟ ᱠᱟᱛᱮ ᱩᱱᱠᱤᱱ ᱫᱟᱞ ᱵᱚᱛᱚᱨ ᱛᱮᱠᱤᱱ ᱟᱬᱜᱚᱭᱮᱱᱟ᱾ ᱦᱚᱧᱦᱟᱨᱤᱧ ᱫᱩᱲᱩᱵ, ᱩᱱᱤ ᱦᱚᱸᱠᱚ ᱫᱚᱢᱮ ᱠᱚ ᱪᱤᱴᱟᱹ ᱛᱷᱟᱯᱟ ᱛᱷᱩᱯᱩ ᱟᱠᱟᱫᱮᱭᱟ ᱩᱱᱤ᱾ ᱩᱱᱠᱤᱱᱟᱜ ᱫᱚ ᱪᱮᱫ ᱛᱟᱹᱠᱤᱱ ᱧᱩᱛᱩᱢ? ᱥᱟᱦᱮᱵ ᱦᱟᱸᱥᱫᱟ ᱦᱚᱧᱦᱟᱨᱤᱧᱟᱜ, ᱦᱟᱱᱦᱟᱨᱤᱧᱟᱜ ᱧᱩᱛᱩᱢ ᱴᱩᱥᱤ ᱦᱟᱸᱥᱫᱟ᱾ ᱩᱱᱠᱤᱱᱟᱜ ᱵᱚᱭᱚᱥ ᱛᱤᱱᱟᱹᱜ ᱜᱟᱱ ᱦᱩᱭᱩᱜᱼᱟ? 60 ᱵᱚᱪᱷᱚᱨ ᱠᱷᱚᱱ ᱵᱮᱥᱤᱜ ᱛᱟᱹᱠᱤᱱᱟ᱾ ᱮᱱᱛᱮ ᱨᱮᱦᱚᱸ ᱩᱱᱠᱤᱱ ᱪᱮᱛᱟᱱ ᱨᱮᱦᱚᱸ ᱱᱟᱦᱟᱪᱟᱨ ᱦᱩᱭ ᱟᱠᱟᱱᱟ? ᱦᱮᱸ, ᱦᱮᱸ, ᱦᱩᱭ ᱟᱠᱟᱱᱟ᱾ ᱟᱪᱪᱷᱟ, ᱱᱚᱣᱟ ᱜᱷᱚᱴᱚᱱᱟ ᱫᱚ ᱛᱤᱱᱟᱹᱜ ᱥᱮᱨᱢᱟ ᱚᱱᱠᱟ ᱦᱩᱭᱩᱜᱚᱜ ᱠᱟᱱᱟ? ᱦᱩᱭᱩᱜ ᱠᱟᱱᱟ, 2-3 ᱥᱮᱨᱢᱟ ᱦᱩᱭᱩᱜ ᱠᱟᱱᱟ᱾ ᱚᱱᱟ ᱩᱱ ᱚᱠᱛᱚ ᱦᱩᱭ ᱟᱯᱮ ᱦᱟᱞᱞᱟ ᱫᱚ᱾ ᱛᱷᱟᱱᱟ ᱯᱮ ᱪᱟᱞᱟᱣ ᱞᱮᱱᱟ? ᱛᱷᱟᱱᱟ ᱫᱚ ᱵᱟᱞᱮ ᱪᱟᱞᱟᱣ ᱠᱟᱱᱟ, ᱟᱠᱚ ᱠᱚ ᱢᱤᱴ ᱢᱟᱴ ᱤᱭᱟᱹ ᱦᱚᱴᱚ ᱟᱠᱟᱫ ᱵᱚᱞᱮ ᱵᱟᱞᱮ ᱪᱟᱞᱟᱣ ᱠᱟᱱᱟ᱾ ᱟᱵᱟᱨ ᱡᱮ ᱠᱤᱥᱮ ᱦᱩᱭᱩᱜ ᱠᱟᱱᱟ, ᱛᱟᱦᱞᱮ ᱵᱟᱨ ᱵᱟᱨ ᱚᱱᱠᱟ ᱡᱩᱫᱤ ᱠᱚ ᱫᱟᱞ ᱛᱚᱞ ᱚᱲᱟᱜ ᱵᱟᱠᱚ ᱵᱟᱥ ᱦᱚᱪᱚ ᱞᱤᱧᱟ, ᱛᱤᱱᱟᱹᱜ ᱞᱤᱧ ᱥᱚᱡᱽᱡᱚᱭ ᱛᱟᱠᱚᱣᱟ? ᱦᱮᱸ?